ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱡᱚᱦᱚᱱᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱠᱟᱱᱟ ᱨᱮ ᱵᱟᱯᱞᱟ᱾ ᱛᱮᱥᱟᱨ ᱦᱤᱞᱳᱜ ᱜᱟᱹᱞᱤᱞᱤᱭᱟᱹ ᱨᱮᱭᱟᱜ ᱠᱟᱱᱟ ᱟᱛᱳ ᱨᱮ ᱢᱤᱫᱴᱮᱱ ᱵᱟᱯᱞᱟ ᱛᱟᱦᱮᱸ ᱠᱟᱱᱟ ᱟᱨ ᱡᱤᱥᱩ ᱨᱮᱱ ᱮᱸᱜᱟᱛ ᱫᱚ ᱚᱸᱰᱮ ᱜᱮᱭ ᱛᱟᱦᱮᱸ ᱠᱟᱱᱟ᱾ ᱡᱤᱥᱩ ᱟᱨ ᱟᱡ ᱨᱮᱱ ᱪᱮᱞᱟ ᱠᱚᱦᱚᱸ ᱵᱟᱯᱞᱟ ᱨᱮᱠᱚ ᱱᱮᱣᱛᱟ ᱚᱪᱚ ᱞᱮᱱ ᱛᱟᱦᱮᱸ ᱠᱟᱱᱟ᱾ ᱟᱫᱚ ᱫᱟᱠ ᱨᱟᱥᱟ ᱪᱟᱵᱟᱭᱮᱱ ᱠᱷᱟᱱ ᱡᱤᱥᱩ ᱨᱮᱱ ᱮᱸᱜᱟᱛ ᱫᱚ ᱩᱱᱤᱭ ᱢᱮᱛᱟᱫᱮᱭᱟ, "ᱩᱱᱠᱩ ᱫᱚ ᱫᱟᱠ ᱨᱟᱥᱟ ᱵᱟᱹᱱᱩᱜ ᱛᱟᱠᱚᱣᱟ᱾" ᱡᱤᱥᱩ ᱫᱚ ᱩᱱᱤᱭ ᱢᱮᱛᱟᱫᱮᱭᱟ, "ᱦᱮᱸᱫᱟ ᱜᱚ, ᱪᱮᱫ ᱤᱧ ᱪᱮᱠᱟᱭᱮᱢ ᱧᱟᱢ ᱠᱟᱱᱟ? ᱜᱷᱩᱲᱤ ᱢᱟ ᱟᱹᱣᱨᱤᱭᱟᱛᱤᱧ ᱪᱚᱝ᱾" ᱟᱡ ᱜᱚᱜᱚ ᱫᱚ ᱥᱟᱵ ᱫᱟᱜ ᱠᱚᱭ ᱢᱮᱛᱟᱫ ᱠᱚᱣᱟ, "ᱩᱱᱤ ᱡᱟᱦᱟᱱᱟᱜ ᱜᱮᱭ ᱢᱮᱛᱟᱯᱮ, ᱟᱯᱮ ᱫᱚ ᱚᱱᱠᱟᱭ ᱯᱮ᱾" ᱡᱤᱦᱩᱫᱤ ᱠᱚᱣᱟᱜ ᱟᱵ ᱟᱹᱵᱩᱠᱚᱜ ᱪᱟᱹᱞᱤ ᱞᱮᱠᱟᱛᱮ ᱚᱸᱰᱮ ᱫᱷᱤᱨᱤ ᱨᱮᱭᱟᱜ ᱛᱩᱨᱩᱭ ᱜᱚᱴᱮᱡ ᱦᱟᱸᱰᱷᱟ ᱫᱚᱦᱚ ᱟᱠᱟᱱ ᱛᱟᱦᱮᱸ ᱠᱟᱱᱟ᱾ ᱚᱱᱟ ᱢᱤᱢᱤᱫ ᱨᱮ ᱵᱟᱵᱟᱨ ᱥᱮ ᱯᱮ ᱯᱮ ᱢᱩᱲᱤ ᱠᱟᱛᱮ ᱫᱟᱜ ᱥᱟᱦᱚᱵ ᱠᱟᱱ ᱛᱟᱦᱮᱸ ᱠᱟᱱᱟ᱾ ᱡᱤᱥᱩ ᱫᱚ ᱥᱟᱵ ᱫᱟᱜ ᱠᱚᱭ ᱢᱮᱛᱟᱫ ᱠᱚᱣᱟ, "ᱦᱟᱸᱰᱷᱟ ᱫᱟᱜ ᱛᱮ ᱯᱮᱨᱮᱡ ᱯᱮ᱾" ᱟᱫᱚ ᱩᱱᱠᱩ ᱫᱚ ᱠᱟᱝᱠᱟ ᱦᱟᱹᱵᱤᱡ ᱠᱚ ᱫᱩᱞ ᱯᱮᱨᱮᱡ ᱠᱮᱫᱟ᱾ ᱡᱤᱥᱩ ᱫᱚ ᱩᱱᱠᱩᱭ ᱢᱮᱛᱟᱫ ᱠᱚᱣᱟ, "ᱱᱤᱛ ᱫᱚ ᱵᱷᱩᱨᱟᱹᱜ ᱠᱟᱛᱮ ᱵᱷᱳᱡᱽ ᱢᱩᱠᱷᱤᱭᱟᱹ ᱤᱫᱤᱭᱟᱭ ᱯᱮ᱾" ᱟᱫᱚ ᱩᱱᱠᱩ ᱫᱚᱠᱚ ᱤᱫᱤᱭᱟᱫᱮᱭᱟ᱾ ᱵᱷᱳᱡᱽ ᱢᱩᱠᱷᱤᱭᱟᱹ ᱫᱚ ᱫᱟᱠ ᱨᱟᱥᱟᱣ ᱟᱠᱟᱱ ᱫᱟᱜ ᱮ ᱪᱟᱠᱷᱟ ᱠᱮᱫᱟ᱾ ᱩᱱᱤ ᱫᱚ ᱚᱠᱟ ᱠᱷᱚᱱ ᱧᱟᱢ ᱟᱠᱟᱱᱟ ᱢᱮᱱᱛᱮ ᱵᱟᱭ ᱵᱟᱰᱟᱭ ᱫᱟᱲᱮ ᱞᱟᱜᱼᱟ᱾ ᱫᱟᱜ ᱠᱚ ᱞᱩ ᱞᱮᱫ ᱥᱟᱵ ᱫᱟᱜ ᱠᱚ ᱢᱚᱛᱚ ᱜᱮᱠᱚ ᱵᱟᱰᱟᱭ ᱠᱟᱱ ᱛᱟᱦᱮᱸ ᱠᱟᱱᱟ᱾ ᱵᱷᱳᱡᱽ ᱢᱩᱠᱷᱤᱭᱟᱹ ᱫᱚ ᱡᱟᱶᱟᱭ ᱵᱮᱴᱟᱭ ᱦᱚᱦᱚᱣᱟᱫᱮ ᱛᱮ ᱟᱨᱮ ᱢᱮᱛᱟᱫᱮᱭᱟ, "ᱥᱟᱱᱟᱢ ᱦᱚᱲ ᱫᱚ ᱵᱷᱟᱹᱜᱤ ᱫᱟᱠ ᱨᱟᱥᱟ ᱠᱚ ᱪᱟᱞᱟᱣ ᱢᱟᱲᱟᱝᱟ ᱟᱨ ᱠᱚ ᱧᱩ ᱞᱟᱥᱮᱨ ᱞᱮᱱᱠᱷᱟᱱ ᱫᱚᱡᱟᱣᱟᱜ ᱠᱚ ᱪᱟᱞᱟ᱾ ᱢᱮᱱᱠᱷᱟᱱ ᱟᱢ ᱫᱚ ᱵᱷᱟᱹᱜᱤ ᱫᱟᱠ ᱨᱟᱥᱟ ᱱᱤᱛ ᱦᱟᱹᱵᱤᱡ ᱮᱢ ᱫᱚᱦᱚ ᱟᱠᱟᱫᱟ᱾" ᱡᱤᱥᱩ ᱫᱚ ᱟᱭᱟᱜ ᱦᱟᱦᱟᱲᱟ ᱠᱟᱹᱢᱤ ᱠᱚ ᱢᱩᱫᱽᱨᱮ ᱱᱚᱣᱟ ᱯᱟᱹᱦᱤᱞᱟᱜ ᱫᱚ ᱜᱟᱹᱞᱤᱞᱤ ᱨᱮᱭᱟᱜ ᱠᱟᱱᱟ ᱨᱮᱭ ᱠᱟᱹᱢᱤ ᱠᱮᱫᱟ ᱟᱨ ᱟᱭᱟᱜ ᱢᱚᱦᱤᱢᱟᱭ ᱥᱚᱫᱚᱨ ᱠᱮᱫᱟ, ᱟᱨ ᱪᱮᱞᱟ ᱠᱚᱫᱚ ᱚᱱᱟ ᱧᱮᱞᱛᱮ ᱩᱱᱤ ᱨᱮᱠᱚ ᱯᱟᱹᱛᱭᱟᱹᱣ ᱮᱱᱟ᱾ ᱱᱚᱣᱟ ᱜᱮ ᱟᱵᱚ ᱞᱟᱹᱜᱤᱫ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱵᱚᱞᱮ ᱛᱤᱦᱤᱧ ᱱᱚᱜᱼᱚᱭ ᱟᱵᱚ ᱵᱚᱱ ᱧᱮᱞ ᱮᱫᱟ ᱱᱚᱣᱟ ᱵᱷᱟᱹᱜᱤ ᱥᱚᱢᱵᱟᱫ ᱨᱮ ᱱᱚᱜᱼᱚᱭ ᱡᱤᱥᱩ ᱟᱭᱟᱜ ᱦᱟᱦᱟᱲᱟᱭ ᱠᱟᱹᱢᱤ ᱠᱮᱫ᱾ ᱟᱫᱚ ᱱᱚᱣᱟ ᱨᱮ ᱟᱵᱚ ᱵᱚᱱ ᱧᱮᱞᱟ ᱵᱟᱨᱭᱟ ᱡᱤᱱᱤᱥ, ᱡᱮ ᱜᱚᱜᱚ ᱫᱚ ᱜᱤᱫᱽᱨᱟᱹ ᱠᱚᱣᱟᱜ ᱡᱟᱦᱟᱱ ᱦᱟᱨᱚᱱ ᱠᱚᱥᱴᱚ ᱠᱚ ᱧᱮᱞ ᱞᱮᱠᱷᱟᱡ ᱵᱟᱠᱚ ᱥᱟᱦᱟᱣ ᱫᱟᱲᱮᱭᱟᱜᱼᱟ, ᱥᱮ ᱜᱚᱜᱚ ᱫᱚ ᱚᱲᱟᱜ ᱨᱮ ᱡᱟᱦᱟᱱᱟᱜ ᱵᱚᱞᱮ ᱛᱟᱠᱞᱤᱯ ᱢᱮᱱᱟᱜ ᱠᱷᱟᱡ ᱚᱱᱟ ᱫᱚ ᱵᱟᱠᱚ ᱥᱟᱦᱟᱣ ᱫᱟᱲᱮᱭᱟᱜᱼᱟ᱾ ᱟᱨ ᱚᱱᱟ ᱠᱚ ᱧᱮᱞ ᱞᱮᱠᱷᱟᱡ ᱜᱮ ᱚᱱᱟ ᱪᱤᱠᱟᱛᱮ ᱢᱚᱡᱽ ᱟᱹᱨᱩᱭ, ᱱᱟᱯᱟᱭ ᱟᱹᱨᱩᱭ, ᱚᱱᱟ ᱦᱩᱫᱤᱥ ᱩᱱᱠᱩ ᱨᱮ ᱡᱟᱱᱟᱢᱚᱜᱼᱟ᱾ ᱟᱨ ᱚᱱᱟᱜᱮ ᱛᱮᱦᱮᱧ ᱵᱚᱱ ᱧᱮᱞ ᱮᱫᱟ ᱡᱮ ᱜᱚᱜᱚ ᱢᱟᱹᱨᱤᱭᱟᱹ ᱫᱚ ᱡᱤᱥᱩᱭ ᱢᱮᱛᱟᱭ ᱠᱟᱱᱟ, ᱩᱱᱠᱩᱣᱟᱜ ᱫᱨᱟᱠᱷᱟᱨᱚᱥ ᱵᱟᱹᱱᱩᱜ ᱛᱟᱠᱚᱣᱟ᱾ ᱟᱫᱚ ᱱᱚᱣᱟ ᱫᱚ ᱥᱟᱹᱨᱤ ᱜᱮᱵᱚᱱ ᱧᱮᱞᱟ, ᱟᱵᱚ ᱥᱟᱱᱟᱢ ᱛᱤᱱᱟᱹᱜ ᱜᱚᱜᱚ ᱠᱚ ᱢᱮᱱᱟᱜ ᱠᱚᱣᱟ, ᱛᱚᱵᱮ ᱩᱱᱠᱩᱣᱟᱜ ᱢᱤᱫᱴᱮᱱ ᱟᱹᱰᱤ ᱢᱟᱨᱟᱝ ᱜᱩᱱ ᱠᱟᱱᱟ᱾ ᱟᱨ ᱚᱱᱟ ᱠᱟᱛᱮ ᱵᱚᱱ ᱧᱮᱞᱟ, ᱜᱚᱜᱚ ᱢᱟᱹᱨᱤᱭᱟᱹ ᱟᱨᱦᱚᱸ ᱵᱚᱞᱮ ᱵᱷᱚᱨᱥᱟ ᱢᱮᱱᱟᱜ ᱛᱟᱭᱟ, ᱯᱟᱹᱛᱭᱟᱹᱣ ᱢᱮᱱᱟᱜ ᱛᱟᱭᱟ ᱡᱮ ᱡᱤᱥᱩ ᱢᱟᱹᱥᱤ ᱩᱱᱠᱩ ᱞᱟᱹᱜᱤᱫ ᱡᱟᱦᱟᱱᱟᱜ ᱜᱮ ᱢᱤᱫᱴᱮᱡ ᱰᱟᱦᱟᱨᱮ ᱩᱰᱩᱠᱟ᱾ ᱟᱨ ᱚᱱᱟᱛᱮ ᱚᱱᱟ ᱯᱟᱹᱛᱭᱟᱹᱣ ᱠᱟᱛᱮ ᱡᱟᱦᱟᱸᱭ ᱚᱱᱟ ᱫᱟᱜ ᱠᱚᱠᱚ ᱫᱩᱞ ᱞᱮᱫᱟ ᱥᱮ ᱫᱟᱜ ᱠᱚᱠᱚ ᱟᱹᱜᱩᱭᱮᱫᱟ, ᱩᱱᱠᱩᱭ ᱢᱮᱛᱟ ᱠᱚ ᱠᱟᱱᱟ ᱡᱮ ᱟᱯᱮ ᱫᱚ ᱱᱩᱭ ᱡᱟᱦᱟᱸᱴᱟᱜ ᱮ ᱢᱮᱛᱟ ᱯᱮᱭᱟ ᱚᱱᱟ ᱟᱸᱡᱚᱢ ᱯᱮ᱾ ᱛᱚᱵᱮ ᱱᱚᱰᱮ ᱫᱚᱵᱚᱱ ᱧᱮᱞ ᱮᱫᱟ ᱡᱮ ᱜᱚᱜᱚ ᱢᱟᱹᱨᱤᱭᱟᱹᱣᱟᱜ ᱯᱟᱹᱛᱭᱟᱹᱣ ᱡᱤᱥᱩ ᱪᱮᱛᱟᱱ ᱨᱮ, ᱜᱚᱜᱚ ᱢᱟᱹᱨᱤᱭᱟᱹᱣᱟᱜ ᱯᱟᱹᱛᱭᱟᱹᱣ ᱤᱥᱥᱚᱨ ᱪᱮᱛᱟᱱ ᱨᱮ᱾ ᱛᱚᱵᱮ ᱱᱚᱣᱟ ᱵᱚᱱ ᱧᱮᱞᱟ, ᱚᱠᱟ ᱡᱚᱠᱷᱮᱡ ᱟᱢ ᱟᱨ ᱤᱧ ᱟᱞᱟᱝᱟᱜ ᱯᱟᱹᱛᱭᱟᱹᱣ ᱫᱚ ᱵᱟᱹᱱᱩᱜ ᱛᱟᱞᱟᱝᱟ, ᱟᱞᱟᱝᱟᱜ ᱵᱤᱥᱣᱟᱹᱥ ᱫᱚ ᱵᱟᱹᱱᱩᱜᱼᱟ ᱤᱥᱥᱚᱨ ᱪᱮᱛᱟᱱ ᱨᱮ᱾ ᱛᱚᱵᱮ ᱢᱤᱫ ᱥᱮᱫ ᱠᱷᱚᱡ ᱵᱚᱱ ᱧᱮᱞᱟ, ᱜᱚᱜᱚ ᱢᱟᱹᱨᱤᱭᱟᱹ ᱫᱚ ᱦᱚᱲᱢᱚ ᱟᱨ ᱢᱟᱭᱟᱢ ᱞᱮᱠᱟᱛᱮ ᱟᱵᱚ ᱞᱮᱠᱟᱭ ᱢᱟᱱᱣᱟ ᱠᱟᱱᱟ, ᱢᱮᱱᱠᱷᱟᱱ ᱡᱤᱥᱩ ᱫᱚᱭ ᱤᱥᱥᱚᱨ ᱠᱟᱱᱟ᱾ ᱟᱨ ᱚᱱᱟ ᱞᱮᱠᱟᱛᱮ ᱱᱩᱭᱟᱜ ᱯᱟᱹᱛᱭᱟᱹᱣ ᱡᱤᱥᱩ ᱪᱮᱛᱟᱱ ᱨᱮ, ᱤᱥᱥᱚᱨ ᱪᱮᱛᱟᱱ ᱨᱮ, ᱟᱨ ᱚᱱᱟ ᱯᱟᱹᱛᱭᱟᱹᱣ ᱥᱟᱞᱟᱜ ᱟᱵᱚ ᱵᱚᱱ ᱧᱮᱞ ᱮᱫᱟ ᱡᱮ ᱟᱹᱰᱤ ᱢᱚᱡᱽ ᱦᱟᱦᱟᱲᱟ ᱠᱟᱹᱢᱤ ᱯᱩᱨᱟᱹᱣ ᱮᱱᱟ᱾ ᱟᱨ ᱦᱟᱦᱟᱲᱟ ᱠᱟᱹᱢᱤ ᱯᱩᱨᱟᱹᱣᱮᱱ ᱠᱷᱟᱡ, ᱛᱚᱵᱮ ᱟᱡ ᱨᱮᱱ ᱪᱮᱞᱟ ᱠᱚ ᱩᱱᱤ ᱪᱮᱛᱟᱱ ᱨᱮ ᱵᱤᱥᱣᱟᱹᱥ ᱦᱮᱡ ᱟᱫ ᱠᱚᱣᱟ᱾ ᱪᱮᱫ ᱵᱤᱥᱣᱟᱹᱥ? ᱡᱮ ᱦᱮᱸ, ᱱᱩᱭ ᱫᱚ ᱤᱥᱥᱚᱨ ᱵᱟᱵᱟ ᱴᱷᱮᱱ ᱠᱷᱚᱱ ᱜᱮ ᱦᱮᱡ ᱟᱠᱟᱱᱟ᱾ ᱡᱮ ᱱᱩᱭ ᱫᱚ ᱱᱚᱝᱠᱟᱱ ᱦᱟᱦᱟᱲᱟ ᱠᱟᱹᱢᱤ ᱪᱤᱠᱟᱛᱮᱭ ᱯᱩᱨᱟᱹᱣ ᱠᱮᱫᱟ? ᱛᱚᱵᱮ ᱱᱩᱭ ᱫᱚ ᱤᱥᱥᱚᱨ ᱵᱟᱵᱟ ᱴᱷᱮᱱ ᱠᱷᱚᱱ ᱮ ᱦᱮᱡ ᱟᱠᱟᱱᱟ᱾ ᱟᱫᱚ ᱚᱱᱟ ᱤᱭᱟᱹᱛᱮ ᱱᱚᱰᱮ ᱵᱚᱱ ᱧᱮᱞᱟ ᱡᱮ ᱡᱤᱥᱩ ᱟᱡ ᱜᱚᱜᱚᱣᱟᱜ ᱠᱟᱛᱷᱟ ᱟᱸᱡᱚᱢ ᱠᱟᱛᱮ ᱛᱚᱵᱮ ᱱᱚᱣᱟ ᱠᱟᱹᱢᱤᱭ ᱯᱩᱨᱟᱹᱣ ᱫᱟ᱾ ᱟᱨ ᱱᱚᱛᱮ ᱟᱨ ᱢᱤᱫᱴᱮᱡ ᱵᱚᱱ ᱧᱮᱞ ᱫᱟ, ᱜᱚᱜᱚ ᱢᱚᱨᱤᱭᱟᱹ ᱵᱚᱞᱮ ᱱᱩᱭ ᱡᱤᱥᱩᱣᱟᱜ ᱪᱮᱛᱟᱱ ᱨᱮ ᱵᱷᱚᱨᱥᱟ ᱠᱟᱛᱮ ᱩᱱᱤᱭ ᱞᱟᱹᱭ ᱫᱟ, "ᱟᱯᱮ ᱫᱚ ᱱᱩᱭ ᱪᱮᱫ ᱠᱟᱹᱢᱤᱭ ᱢᱮᱛᱟ ᱯᱮᱭᱟ, ᱚᱱᱠᱟᱭ ᱯᱮ᱾" ᱛᱚᱵᱮ ᱱᱩᱭᱟᱜ ᱯᱟᱹᱛᱭᱟᱹᱣ ᱡᱤᱥᱩ ᱪᱮᱛᱟᱱ ᱨᱮ, ᱱᱩᱭᱟᱜ ᱵᱤᱥᱣᱟᱹᱥ ᱡᱤᱥᱩ ᱪᱮᱛᱟᱱ ᱨᱮ ᱟᱭᱢᱟ ᱢᱮᱱᱟᱜᱼᱟ᱾ ᱟᱫᱚ ᱚᱱᱟ ᱞᱮᱠᱟᱛᱮ ᱟᱵᱚᱣᱟᱜ ᱯᱟᱹᱛᱭᱟᱹᱣ ᱡᱤᱥᱩ ᱪᱮᱛᱟᱱ ᱨᱮ ᱟᱵᱚ ᱵᱚᱱ ᱧᱮᱞᱟ, ᱟᱢ ᱟᱨ ᱤᱧ ᱪᱮᱫ ᱟᱞᱟᱝ ᱫᱚ ᱡᱤᱥᱩ ᱪᱮᱛᱟᱱ ᱨᱮ ᱯᱟᱹᱛᱭᱟᱹᱣ ᱢᱮᱱᱟᱜ ᱛᱟᱞᱟᱝᱟ? ᱟᱨ ᱵᱟᱹᱱᱩᱜ ᱛᱟᱞᱟᱝ ᱠᱷᱟᱡ, ᱛᱚᱵᱮ ᱫᱮᱞᱟ ᱱᱤᱛ ᱟᱞᱟᱝ ᱦᱚᱸ ᱵᱟᱹᱭ ᱵᱟᱹᱭ ᱛᱮ ᱤᱥᱥᱚᱨ ᱪᱮᱛᱟᱱ ᱨᱮ ᱯᱟᱹᱛᱭᱟᱹᱣ, ᱡᱤᱥᱩ ᱪᱮᱛᱟᱱ ᱨᱮ ᱯᱟᱹᱛᱭᱟᱹᱣ᱾ ᱟᱨ ᱚᱱᱟ ᱤᱭᱟᱹ ᱛᱮᱜᱮ ᱟᱵᱚ ᱫᱚ ᱜᱚᱜᱚ ᱢᱟᱹᱨᱤᱭᱟᱹ ᱴᱷᱮᱡ ᱵᱚᱱ ᱵᱤᱱᱛᱤᱭᱟ, ᱡᱮᱢᱚᱱ ᱟᱵᱚᱣᱟᱜ ᱱᱚᱜᱼᱚᱭ ᱞᱟᱸᱜᱟᱣ ᱟᱠᱟᱱ ᱯᱟᱹᱛᱭᱟᱹᱣ, ᱟᱵᱚᱣᱟᱜ ᱱᱚᱜᱼᱚᱭ ᱰᱮᱜ ᱰᱮᱜ ᱯᱟᱹᱛᱭᱟᱹᱣ, ᱵᱚᱞᱮ ᱜᱚᱜᱚ ᱢᱟᱹᱨᱤᱭᱟᱜ ᱠᱚᱭ ᱵᱤᱱᱛᱤ ᱛᱮ ᱚᱱᱟ ᱡᱮᱢᱚᱱ ᱡᱤᱥᱩ ᱴᱷᱮᱡ ᱪᱟᱞᱟᱜ, ᱚᱱᱟ ᱡᱮᱢᱚᱱ ᱤᱥᱥᱚᱨ ᱴᱷᱮᱡ ᱪᱟᱞᱟᱜ᱾ ᱮᱱᱛᱮ ᱜᱚᱜᱚ ᱢᱟᱹᱨᱤᱭᱟᱜ ᱯᱟᱹᱛᱭᱟᱹᱣ ᱫᱚ ᱜᱟᱰᱟ ᱫᱟᱜ ᱞᱮᱠᱟ ᱟᱹᱛᱩᱜ ᱠᱟᱱᱟ, ᱡᱟᱞᱟᱯᱩᱨᱤ ᱞᱮᱠᱟ ᱟᱹᱰᱤ ᱢᱟᱨᱟᱝ ᱚᱥᱟᱨ ᱜᱮᱭᱟ᱾ ᱟᱫᱚ ᱚᱱᱟᱛᱮ ᱟᱵᱚ ᱵᱚᱱ ᱨᱳᱡᱟᱨᱤ ᱢᱟᱞᱟ ᱵᱚᱱ ᱵᱤᱱᱛᱤᱭᱟ, ᱚᱱᱟᱛᱮ ᱟᱵᱚ ᱜᱚᱜᱚ ᱢᱟᱹᱨᱤᱭᱟᱹ ᱥᱚᱸᱜᱮ ᱵᱚᱱ ᱵᱤᱱᱛᱤᱭᱟ, ᱡᱮᱢᱚᱱ ᱟᱵᱚᱣᱟᱜ ᱵᱤᱱᱛᱤ ᱜᱚᱜᱚ ᱢᱟᱹᱨᱤᱭᱟᱹ ᱡᱤᱥᱩ ᱴᱷᱮᱡ ᱮ ᱤᱫᱤ, ᱤᱥᱥᱚᱨ ᱴᱷᱮᱡ ᱮ ᱤᱫᱤ᱾